ᱧᱮᱞ ᱫᱟᱲᱮᱭᱟᱜ ᱠᱟᱱ ᱜᱮᱭᱟ ᱯᱮ ᱜᱟᱛᱮ ᱠᱚ, ᱱᱚᱜᱼᱚᱭ ᱞᱟᱝ ᱥᱩᱨᱩ ᱠᱟᱫᱟ ᱱᱟᱜ᱾ ᱮᱢᱟ ᱢᱮ᱾ ᱢᱟ, ᱟᱫᱷᱟ ᱞᱤᱴᱟᱨ ᱤᱱᱟᱹᱜ ᱡᱚᱞᱫᱤ ᱪᱟᱵᱟᱜᱼᱟ ᱥᱮ? ᱱᱟᱭ ᱥᱤᱨᱟᱭ ᱞᱮ᱾ ᱵᱤᱨᱟᱴ ᱛᱟᱲᱟᱢ ᱮᱫᱟ, ᱱᱤᱛᱚᱜ ᱚᱨ ᱟᱴᱠᱟᱭ ᱢᱮ ᱛᱷᱚᱲᱟ ᱜᱟᱱ᱾ ᱜᱟᱫᱟ ᱵᱟᱫ, ᱜᱟᱫ ᱵᱟᱫ ᱵᱮᱲᱮ ᱯᱤᱜᱟ, ᱢᱟᱭ ᱫᱷᱟᱸᱜᱟᱭᱮᱱᱟ ᱡᱮ᱾ ᱚᱱᱟ ᱫᱚ ᱱᱟᱣᱟ ᱤᱭᱟᱹ ᱨᱮᱫᱚ ᱵᱟᱝ ᱦᱩᱭᱩᱜᱼᱟ᱾ ᱪᱟᱵᱟᱭᱮᱱᱟ? ᱤᱱᱟᱹᱜ ᱡᱚᱞᱫᱤ? ᱱᱤᱛᱚᱜ ᱪᱚᱠᱷᱚ ᱜᱮ ᱵᱟᱝ ᱪᱚᱠᱷᱚ ᱠᱟᱱᱟ ᱥᱮ᱾ ᱱᱤᱭᱟᱹ ᱯᱨᱚᱛᱷᱚᱢ ᱫᱚ, ᱦᱮᱸ ᱥᱮ? ᱦᱮᱸ? ᱯᱨᱚᱛᱷᱚᱢ ᱱᱟ᱾ ᱯᱨᱚᱛᱷᱚᱢ ᱮᱱᱟ? ᱢᱤᱫ ᱜᱟᱹᱴᱤ ᱦᱮᱱᱟᱜᱼᱟ᱾ ᱦᱮᱱᱟᱜ, ᱦᱮᱱᱟᱜ, ᱤᱱᱟᱹᱜ ᱠᱟᱱᱟ ᱛᱚ᱾ ᱠᱩᱨ, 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 ᱠᱩᱨ᱾ ᱚᱱᱟ ᱴᱟᱝᱠᱤ ᱠᱟᱱᱟ᱾ ᱛᱚ ᱱᱚᱣᱟ ᱢᱟᱥᱤᱱ ᱫᱚ ᱚᱱᱠᱟ ᱫᱚᱦᱚᱭ ᱢᱮ᱾ ᱟᱫᱷᱟ ᱞᱤᱴᱟᱨ ᱫᱚ ᱵᱟᱝ ᱵᱩᱡᱷᱟᱹᱜᱼᱟ᱾ ᱱᱚᱜᱼᱚ ᱱᱚᱝᱠᱟ ᱜᱮ᱾ ᱦᱳᱭ, ᱤᱱᱠᱟᱹ ᱚᱱᱟ ᱠᱚ ᱥᱚᱡᱷᱮ ᱫᱚᱦᱚ ᱠᱟᱜ ᱢᱮ ᱢᱟᱥᱤᱱ ᱫᱚ᱾ ᱱᱟᱛᱮ ᱫᱚ ᱛᱚ ᱤᱭᱟᱹ, ᱛᱚ ᱱᱚᱣᱟ ᱞᱟᱛᱟᱨ ᱞᱟᱛᱟᱨ ᱧᱚᱜ ᱢᱮ, ᱮᱰᱡᱟᱥᱴ ᱢᱮ ᱤᱭᱟᱹᱜ ᱠᱟᱱᱟ, ᱧᱮᱞᱟᱢ ᱱᱚᱛᱮ ᱢᱮ᱾ ᱚᱱᱮ ᱧᱮᱞ ᱢᱮ, ᱚᱠᱟᱨᱮ ᱥᱩᱱᱩᱢ ᱪᱟᱞᱟᱜ ᱠᱟᱱᱟ᱾ ᱥᱩᱱᱩᱢ ᱚᱸᱰᱮ ᱯᱟᱭᱤᱯ ᱠᱷᱚᱡ ᱡᱟ ᱚᱸᱰᱮ ᱥᱮᱴᱮᱨ ᱠᱟᱱᱟ ᱥᱮ᱾ ᱞᱟᱛᱟᱨ ᱧᱚᱜ ᱢᱮ, ᱦᱚᱸᱜᱼᱚ ᱱᱚᱣᱟ᱾